ᱜᱚᱰᱟ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱮᱠᱟᱱᱤ, ᱟᱥᱟᱭᱮᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱤᱧ ᱢᱤᱱᱟᱹᱧᱟ ᱢᱟᱨᱠᱮᱴ ᱵᱤᱞᱰᱤᱝ ᱨᱮ, ᱢᱟᱱᱮ ᱱᱚᱰᱮ ᱟᱞᱮ ᱵᱷᱩᱵᱽᱱᱮᱥᱚᱨ ᱨᱮᱱᱟᱜ ᱢᱟᱨᱠᱮᱴ ᱵᱤᱞᱰᱤᱝ ᱨᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱵᱷᱤᱲ ᱜᱮᱭᱟ᱾ ᱵᱮᱠ ᱠᱮᱢᱮᱨᱟ ᱠᱷᱚᱱᱤᱧ ᱫᱮᱠᱷᱟᱣ ᱟᱯᱮ ᱠᱟᱱᱟ ᱛᱤᱱᱟᱹᱜ ᱵᱷᱤᱲ ᱜᱮᱭᱟ, ᱢᱟᱱᱮ ᱨᱚᱡᱚ ᱦᱤᱡᱩᱜ ᱠᱟᱱᱟ, ᱩᱲᱤᱥᱥᱟ ᱨᱮᱱᱟᱜ ᱢᱤᱫᱴᱮᱱ ᱯᱷᱮᱥᱴᱤᱵᱷᱟᱞ ᱠᱟᱱᱟ ᱡᱟᱦᱟᱸ ᱫᱚ ᱨᱚᱡᱚ ᱢᱮᱱᱛᱮ ᱠᱚ ᱢᱮᱛᱟᱜᱼᱟ, ᱟᱨ ᱨᱚᱡᱚ ᱯᱟᱨᱟᱵᱽ᱾ ᱛᱚ ᱚᱱᱟ ᱞᱟᱹᱜᱤᱫ ᱯᱩᱨᱟᱹ ᱦᱚᱲ ᱠᱚ ᱥᱚᱯᱤᱝ ᱵᱟᱠᱷᱨᱟ ᱠᱚ ᱦᱮᱡ ᱟᱠᱟᱱᱟ᱾ ᱛᱚ ᱟᱹᱰᱤ ᱜᱟᱱ ᱵᱷᱤᱲ ᱢᱮᱱᱟᱜᱼᱟ᱾ ᱛᱚ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱵᱷᱤᱲ, ᱛᱤᱱᱟᱹᱜ ᱡᱳᱨ ᱠᱚ ᱵᱷᱤᱲ ᱟᱠᱟᱜᱼᱟ᱾ ᱟᱫᱚ ᱥᱮ ᱤᱧ ᱫᱚ ᱪᱮᱫ ᱦᱚᱸ ᱵᱟᱹᱧ ᱠᱤᱨᱤᱧᱮᱜᱼᱟ ᱚᱱᱠᱟ ᱫᱚ, ᱠᱤᱪᱷᱩ ᱠᱤᱨᱤᱧ ᱨᱮᱱᱟᱜ ᱢᱮᱱᱟᱜᱼᱟ ᱦᱟᱞᱠᱟ ᱯᱷᱩᱞᱠᱟ᱾ ᱛᱚ ᱫᱮᱠᱷᱟᱣ ᱟᱯᱮ ᱠᱟᱹᱱᱟᱹᱧ ᱛᱤᱱᱟᱹᱜ ᱵᱷᱤᱲ ᱢᱮᱱᱟᱜᱼᱟ ᱢᱟᱨᱠᱮᱴ ᱨᱮ᱾ ᱛᱚ ᱥᱟᱹᱲᱤ ᱯᱮ ᱧᱮᱞᱮᱜᱼᱟ, ᱯᱩᱨᱟᱹ ᱱᱚᱣᱟ ᱫᱚ ᱵᱟᱱᱟᱨᱚᱥᱤ ᱥᱟᱹᱲᱤ ᱠᱟᱱᱟ, ᱵᱟᱱᱟᱨᱚᱥᱤ ᱥᱤᱞᱠ ᱥᱟᱹᱲᱤ᱾ ᱟᱨ ᱱᱚᱜᱼᱚᱭ ᱯᱩᱨᱟᱹ ᱯᱮ ᱧᱮᱞ ᱫᱟᱲᱮᱭᱟᱜ ᱠᱟᱱᱟ ᱯᱩᱨᱟᱹ ᱢᱟᱨᱠᱮᱴ ᱵᱤᱞᱰᱤᱝ ᱨᱮᱱᱟᱜ ᱱᱤᱛᱚᱜ ᱫᱚ᱾ ᱛᱚ ᱚᱱᱟ ᱫᱚ ᱢᱟᱱᱮ ᱢᱟᱨᱠᱮᱴ ᱵᱤᱞᱰᱤᱝ ᱨᱮ ᱢᱤᱫᱴᱮᱱ ᱠᱮᱢᱯᱟᱥ ᱢᱮᱱᱟᱜᱼᱟ᱾ ᱛᱚ ᱚᱱᱟ ᱢᱟᱨᱠᱮᱴ ᱵᱤᱞᱰᱤᱝ ᱨᱮᱜᱮ ᱡᱚᱛᱚ ᱞᱮᱠᱟᱱ ᱥᱚᱯᱤᱝ ᱢᱚᱞ ᱠᱚ ᱢᱮᱱᱟᱜᱼᱟ᱾ ᱵᱟᱡᱟᱨ ᱠᱳᱞᱠᱟᱛᱟ ᱠᱷᱚᱱ ᱮᱦᱚᱵ ᱠᱟᱛᱮ ᱵᱨᱟᱧᱪ ᱢᱮᱱᱟᱜᱼᱟ, ᱵᱟᱡᱟᱨ ᱠᱳᱞᱠᱟᱛᱟ ᱨᱮᱱᱟᱜ ᱢᱟ ᱵᱨᱟᱧᱪ ᱢᱮᱱᱟᱜᱼᱟ, ᱵᱟᱡᱟᱨ ᱠᱳᱞᱠᱟᱛᱟ ᱢᱮᱱᱟᱜᱼᱟ, ᱵᱤᱜᱽ ᱢᱟᱨᱴ ᱢᱮᱱᱟᱜᱼᱟ, ᱯᱷᱮᱥᱚᱱ ᱥᱤᱴᱤ ᱢᱮᱱᱟᱜᱼᱟ, ᱚᱱᱠᱟᱜᱮ ᱟᱹᱰᱤᱜᱟᱱ ᱢᱟᱱᱮ ᱡᱩᱭᱮᱞᱟᱨᱤ ᱢᱚᱞ ᱠᱚᱦᱚᱸ ᱢᱮᱱᱟᱜ ᱜᱮᱭᱟ, ᱢᱟᱱᱮ ᱡᱩᱭᱮᱞᱟᱨᱤ ᱫᱚᱠᱟᱱ ᱠᱚ, ᱢᱚᱞ ᱫᱚ ᱵᱟᱝ᱾ ᱫᱮᱠᱷᱟᱣ ᱟᱯᱮ ᱠᱟᱹᱱᱟᱹᱧ ᱛᱤᱱᱟᱹᱜ ᱵᱷᱤᱲ ᱜᱮᱭᱟ ᱛᱮᱦᱮᱧ, ᱛᱤᱱᱟᱹᱜ ᱟᱹᱰᱤ ᱡᱳᱨ ᱜᱮ ᱵᱷᱤᱲ ᱜᱮᱭᱟ᱾ ᱛᱮᱦᱮᱧ ᱢᱟ ᱮᱢᱱᱤ ᱫᱤᱱ ᱠᱟᱱᱟ, ᱟᱨᱚ ᱥᱟᱱᱰᱮ ᱨᱮ ᱯᱮ ᱧᱮᱞᱟ, ᱢᱟᱱᱮ ᱛᱤᱸᱜᱩ ᱨᱮᱱᱟᱜ ᱡᱟᱭᱜᱟ ᱦᱚᱸ ᱵᱟᱯᱮ ᱧᱟᱢᱟ, ᱚᱱᱠᱟ ᱵᱷᱤᱲᱚᱜᱼᱟ ᱱᱟᱦᱟᱜ᱾ ᱟᱫᱚ ᱢᱟᱲᱟᱝ ᱥᱮᱱ ᱠᱤᱪᱷᱩ ᱯᱨᱳᱜᱨᱟᱢ ᱠᱚ ᱢᱮᱱᱟᱜᱼᱟ, ᱚᱱᱟᱛᱮ ᱟᱞᱮ ᱠᱟᱹᱴᱤᱡ ᱢᱟᱲᱟᱝ ᱨᱮᱞᱮ ᱢᱟᱨᱠᱮᱴᱤᱝ ᱮᱫᱼᱟ ᱞᱮ, ᱵᱮᱥᱤ ᱫᱚ ᱵᱟᱝᱟ, ᱦᱟᱞᱠᱟ ᱯᱷᱩᱞᱠᱟ᱾ ᱟᱫᱚ ᱚᱱᱟ ᱵᱟᱠᱷᱨᱟ ᱜᱮ ᱯᱩᱨᱟᱹ ᱚᱱᱟ ᱫᱚ ᱡᱩᱛᱟᱹ ᱠᱚ ᱯᱩᱨᱟᱹ ᱪᱤᱯᱮᱥᱴ ᱱᱚᱰᱮ ᱫᱚ ᱯᱩᱨᱟᱹ ᱧᱟᱢᱚᱜᱼᱟ᱾ ᱱᱮᱞ ᱯᱚᱞᱤᱥ ᱞᱟᱝ ᱦᱟᱛᱟᱣᱟ ᱥᱮ? ᱦᱮᱸ? ᱚᱱᱟ ᱵᱮᱜᱽ ᱫᱚᱠᱟᱱ ᱠᱚ, ᱥᱴᱤᱞ ᱨᱮᱱᱟᱜ ᱫᱚᱠᱟᱱ ᱠᱚ᱾ ᱱᱚᱜᱼᱚᱭ ᱛᱤᱱᱟᱹᱜ ᱪᱮᱦᱨᱟ ᱪᱮᱦᱨᱟ ᱯᱮ ᱧᱮᱞᱮᱜᱼᱟ, ᱟᱹᱰᱤ ᱜᱟᱱ ᱰᱚᱞ ᱢᱮᱱᱟᱜᱼᱟ, ᱟᱹᱰᱤ ᱜᱟᱱ ᱰᱚᱞ, ᱯᱩᱨᱟᱹ ᱯᱩᱛᱞᱟᱹ ᱯᱩᱛᱞᱟᱹ ᱰᱚᱞ ᱫᱚ ᱵᱟᱝ᱾ ᱱᱚᱣᱟ ᱫᱚ ᱪᱩᱱᱩ ᱞᱟᱹᱜᱤᱫ ᱤᱫᱤᱭᱟ, ᱪᱩᱱᱩ, ᱱᱚᱣᱟ ᱫᱚ ᱟᱢ ᱞᱟᱹᱜᱤᱫ᱾ ᱱᱚᱰᱮ ᱠᱷᱚᱱ ᱜᱮ᱾ ᱞᱟᱭᱤᱴ ᱢᱟᱱᱮ ᱢᱤᱫ ᱪᱟᱠᱷᱮᱲ ᱵᱟᱭ ᱦᱩᱭᱩᱜᱼᱟ, ᱩᱱᱤ ᱜᱮ 200 ᱴᱟᱠᱟ᱾ ᱮ ᱪᱚᱞᱚ, ᱤᱧᱤᱧ ᱵᱮᱱᱟᱣ ᱵᱚᱱᱟ ᱰᱨᱚᱭᱤᱝ ᱠᱟᱛᱮ᱾ ᱢᱚᱱᱮ ᱞᱮᱫ ᱛᱟᱦᱮᱱᱤᱧ ᱪᱩᱱᱩ ᱵᱟᱠᱷᱨᱟᱧ ᱦᱟᱛᱟᱣ ᱫᱟᱲᱮᱭᱟᱜᱼᱟ ᱡᱩᱫᱤ ᱠᱚᱢ ᱫᱟᱢ ᱛᱟᱦᱮᱸ ᱠᱚᱜᱼᱟ᱾ ᱮᱱᱠᱷᱟᱱ ᱟᱢ ᱫᱚ ᱜᱚᱴᱟ, ᱜᱚᱴᱟ ᱜᱮ᱾ ᱡᱚᱢ ᱟᱞᱟᱝ ᱠᱚᱴᱷᱮᱱ᱾ ᱧᱮᱞ ᱯᱮ ᱛᱤᱱᱟᱹᱜ ᱪᱮᱦᱨᱟ ᱪᱮᱦᱨᱟ ᱫᱚᱛᱚ᱾ ᱟᱨ ᱟᱹᱰᱤ ᱠᱚᱢ ᱫᱟᱢ ᱜᱮ᱾ ᱟᱨ ᱡᱚᱢᱟᱜ ᱠᱚ᱾ ᱢᱟᱱᱮ ᱫᱚᱛᱚ ᱠᱚᱫᱚ 150, 250, 200 ᱛᱮ ᱧᱟᱢᱚᱜᱼᱟ᱾ ᱧᱮᱞᱮᱫ ᱯᱮ ᱯᱩᱨᱟᱹ ᱵᱷᱤᱲ᱾ ᱟᱨ ᱱᱚᱰᱮ ᱡᱟᱦᱟᱸᱭ ᱟᱹᱠᱷᱨᱤᱧᱟ ᱩᱱᱤ ᱫᱚ ᱢᱟᱱᱮ ᱵᱟᱭ ᱧᱮᱞᱟ᱾ ᱟᱨ ᱱᱚᱰᱮ ᱫᱚᱠᱟᱱ ᱧᱮᱞᱮᱫ ᱛᱟᱭᱟ ᱯᱮ ᱛᱤᱱᱟᱹᱜ ᱢᱟᱨᱟᱝ ᱫᱚᱠᱟᱱ᱾ ᱟᱨ ᱟᱫᱚᱢ ᱦᱚᱲ ᱱᱚᱝᱠᱟ ᱢᱮᱱᱟᱜ ᱠᱚᱣᱟ ᱵᱟᱠᱚ ᱧᱮᱧᱮᱞ ᱠᱷᱟᱱ ᱠᱚᱠᱚᱭᱟᱠᱚ᱾ ᱟᱠᱚᱣᱟᱜ ᱢᱟᱱᱮ ᱠᱚᱠᱚᱭᱟᱠᱚ ᱠᱷᱟᱹᱞᱤ᱾ ᱠᱚᱠᱚᱭ ᱛᱮᱫᱚ ᱵᱟᱝ ᱜᱟᱱᱚᱜᱼᱟ, ᱠᱤᱪᱷᱩ ᱠᱟᱹᱢᱤ ᱞᱟᱜᱟᱜᱼᱟ᱾ ᱵᱟᱢ ᱧᱮᱧᱮᱞ ᱠᱟᱱᱟ, ᱴᱷᱤᱠ ᱜᱮᱭᱟ, ᱟᱫᱚ ᱚᱱᱟ ᱪᱷᱟᱰᱟ ᱠᱟᱛᱮ ᱟᱢᱟᱜ ᱟᱞᱟᱜᱽ ᱮᱠᱴᱤᱵᱷᱤᱴᱤ ᱠᱚ ᱢᱮᱱᱟᱜᱼᱟ᱾ ᱡᱟᱸᱜᱟ, ᱢᱟᱱᱮ ᱛᱤ ᱡᱟᱸᱜᱟ ᱢᱟ ᱞᱟᱲᱟᱜ ᱠᱟᱱ ᱛᱟᱢᱟ, ᱚᱱᱟ ᱱᱤᱭᱮ ᱦᱚᱸ ᱡᱟᱦᱟᱱᱟᱜ ᱮᱢ ᱠᱚᱨᱟᱣ ᱫᱟᱲᱮᱭᱟᱜ ᱜᱮᱭᱟ᱾ ᱛᱚ ᱴᱷᱤᱠ ᱜᱮᱭᱟ, ᱢᱟᱲᱟᱝ ᱥᱮᱫ ᱵᱷᱤᱰᱤᱭᱳ ᱧᱮᱞ ᱛᱟᱵᱚᱱ ᱯᱮ᱾ ᱱᱤᱛᱚᱜ ᱱᱚᱰᱮ ᱪᱷᱳᱞᱟ ᱞᱤᱧ ᱡᱚᱢ ᱞᱟᱹᱜᱤᱫ᱾ ᱟᱹᱰᱤ ᱪᱮᱦᱨᱟ ᱵᱮᱱᱟᱣᱟᱭ, ᱢᱟᱲᱟᱝ ᱦᱚᱸᱧ ᱡᱚᱢ ᱠᱟᱜ ᱜᱮᱭᱟ᱾ ᱱᱚᱣᱟ ᱠᱟᱱᱟ, ᱱᱚᱣᱟ ᱫᱚ ᱦᱩᱭᱩᱜ ᱠᱟᱱᱟ ᱪᱷᱳᱞᱟ, ᱢᱚᱥᱞᱟ ᱪᱷᱳᱞᱟ ᱡᱚᱢ ᱞᱟᱹᱜᱤᱫ᱾ ᱟᱨ ᱱᱚᱰᱮ ᱛᱤᱱᱟᱹᱜ ᱠᱤᱭᱩᱴ ᱠᱤᱭᱩᱴ ᱯᱟᱨᱥ ᱠᱚ᱾ ᱵᱮᱜᱽ ᱠᱚ, ᱦᱤᱡᱩᱜ ᱢᱮ ᱫᱮᱞᱟ᱾ ᱟᱨ ᱱᱚᱜᱼᱚᱭ ᱯᱩᱨᱟᱹ᱾ ᱟᱨ ᱚᱱᱛᱮ ᱫᱚ ᱜᱤᱫᱽᱨᱟᱹ ᱠᱚᱣᱟᱜ ᱫᱚᱛᱚ ᱢᱮᱱᱟᱜᱼᱟ, ᱧᱮᱞ᱾ ᱠᱮᱛᱮ ᱮᱰᱟ? 200 ᱴᱟᱠᱟ, ᱱᱟᱭᱴᱤ ᱠᱟᱱᱟ᱾ ᱴᱷᱤᱠ ᱜᱮᱭᱟ᱾ ᱟᱹᱞᱤᱧ ᱫᱚ ᱪᱟᱞᱟᱣ ᱞᱮᱱ ᱜᱮ ᱞᱚᱜᱚᱱ ᱞᱤᱧ ᱪᱟᱞᱟᱜᱼᱟ᱾ ᱱᱚᱣᱟ ᱯᱩᱨᱟᱹ ᱥᱴᱮᱥᱚᱱᱟᱨᱤ ᱫᱚᱠᱟᱱ ᱠᱟᱱᱟ, ᱡᱟᱦᱟᱸᱭ ᱠᱚ ᱢᱟᱱᱮ ᱵᱟᱯᱞᱟᱜ ᱩᱱᱠᱩ ᱵᱟᱠᱷᱨᱟ ᱢᱟᱱᱮ ᱥᱴᱮᱥᱚᱱᱟᱨᱤ ᱥᱚᱯ ᱠᱟᱱᱟ᱾ ᱱᱚᱣᱟ ᱦᱚᱸ ᱵᱟᱯᱞᱟ ᱠᱚ, ᱡᱟᱦᱟᱸᱭ ᱠᱚ ᱵᱟᱠᱚ ᱵᱟᱯᱞᱟᱜᱼᱟ ᱩᱱᱠᱩ ᱞᱟᱹᱜᱤᱫ ᱦᱚᱸ ᱠᱟᱱᱟ᱾ ᱟᱨ ᱱᱚᱰᱮ ᱫᱩᱯᱟᱴᱟ, ᱱᱚᱰᱮ ᱫᱚ ᱯᱩᱨᱟᱹ ᱫᱩᱯᱟᱴᱟ ᱨᱮᱱᱟᱜ ᱠᱟᱞᱮᱠᱥᱚᱱ ᱵᱷᱟᱜᱮ ᱧᱟᱢᱚᱜᱼᱟ᱾ ᱡᱚᱛᱚ ᱨᱚᱠᱚᱢ ᱫᱚᱠᱟᱱ ᱨᱮ ᱵᱷᱟᱜᱮ ᱧᱟᱢᱚᱜᱼᱟ, ᱵᱟᱠᱤ ᱱᱚᱰᱮ ᱦᱚᱸ ᱵᱷᱟᱜᱮ ᱧᱟᱢᱚᱜᱼᱟ᱾ ᱟᱨ ᱞᱮᱦᱮᱝᱜᱟ ᱨᱮᱱᱟᱜ ᱢᱟᱱᱮ ᱵᱟᱝ, ᱡᱚᱛᱚ ᱠᱟᱯᱲᱟ ᱠᱚ ᱧᱟᱢᱚᱜᱼᱟ᱾ ᱠᱟᱹᱴᱤᱡ ᱯᱟᱢᱯᱚᱲ ᱞᱤᱧ ᱡᱚᱢᱮᱜᱼᱟ᱾ ᱟᱫᱚ ᱡᱚᱢ ᱠᱟᱛᱮ ᱦᱟᱱᱟ ᱯᱟᱥᱴᱟ ᱢᱟᱨᱠᱮᱴ ᱢᱮᱱᱟᱜᱼᱟ, ᱚᱱᱛᱮ ᱪᱟᱞᱟᱜ ᱦᱩᱭᱩᱜᱼᱟ, ᱚᱱᱛᱮ᱾ ᱛᱚ ᱱᱚᱝᱠᱟ ᱛᱮᱧ ᱪᱟᱞᱟᱜᱼᱟ ᱟᱱᱰᱟᱨᱜᱨᱟᱣᱩᱱᱰ ᱛᱮ, ᱢᱟᱱᱮ ᱵᱷᱤᱲ ᱜᱮᱭᱟ, ᱢᱟᱱᱮ ᱜᱟᱹᱰᱤ ᱢᱚᱴᱚᱨ ᱦᱚᱸ ᱵᱷᱤᱲ ᱜᱮᱭᱟ ᱨᱚᱡᱚ ᱯᱟᱨᱟᱵᱽ ᱠᱷᱟᱹᱛᱤᱨ᱾ ᱪᱟᱞᱟᱜ ᱠᱟᱱᱟ᱾ ᱟᱨ ᱱᱚᱣᱟ ᱡᱟᱦᱟᱸ ᱦᱚᱨ ᱛᱮᱞᱤᱧ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ ᱟᱱᱰᱟᱨᱜᱨᱟᱣᱩᱱᱰ ᱦᱚᱨ᱾ ᱛᱚ ᱫᱮᱠᱷᱟᱣ ᱟᱯᱮ ᱠᱟᱹᱱᱟᱹᱧ, ᱥᱤᱲᱤ ᱟᱬᱜᱚ ᱦᱩᱭᱩᱜᱼᱟ᱾ ᱥᱤᱲᱤ ᱠᱚ ᱱᱚᱣᱟ ᱯᱟᱦᱴᱟ, ᱱᱚᱰᱮ ᱱᱚᱰᱮ᱾ ᱱᱚᱰᱮ ᱛᱤᱱᱟᱹᱜ ᱪᱮᱦᱨᱟ ᱪᱮᱦᱨᱟ ᱥᱟᱹᱲᱤ ᱟᱹᱰᱤ ᱠᱚᱢ ᱫᱟᱢ ᱛᱮ ᱧᱟᱢᱚᱜᱼᱟ, ᱟᱹᱰᱤ ᱠᱚᱢ, ᱟᱹᱰᱤ ᱠᱚᱢ ᱫᱟᱢ ᱛᱮᱜᱮ ᱧᱟᱢᱚᱜᱼᱟ᱾ ᱛᱚ ᱡᱟᱦᱟᱸᱭ ᱠᱚ ᱢᱟᱢᱤ ᱛᱟᱠᱚ, ᱢᱟᱥᱤ ᱛᱟᱠᱚ, ᱠᱟᱹᱠᱤ ᱛᱟᱠᱚ ᱯᱮ ᱧᱮᱞᱮᱫ ᱠᱷᱟᱱ ᱤᱧᱟᱹᱜ ᱵᱷᱤᱰᱤᱭᱳ, ᱟᱭᱳ ᱦᱚᱲ ᱛᱟᱠᱚ, ᱛᱚ ᱟᱯᱮ ᱱᱚᱰᱮ ᱦᱤᱡᱩᱜ ᱯᱮ ᱥᱚᱯᱤᱝ ᱵᱟᱠᱷᱨᱟ᱾ ᱟᱹᱰᱤ ᱠᱚᱢ ᱨᱮᱴ ᱛᱮ ᱧᱟᱢᱚᱜᱼᱟ, ᱟᱹᱰᱤ ᱪᱮᱦᱨᱟ ᱪᱮᱦᱨᱟ ᱥᱟᱹᱲᱤ᱾ ᱦᱮᱸ, ᱟᱨ ᱱᱟᱛᱮ ᱱᱚᱛᱮᱱᱟᱜ, ᱦᱮᱸ, ᱦᱚᱭ ᱠᱟᱞᱟᱨ ᱠᱟᱱᱟ ᱯᱮ, ᱚᱱᱟ ᱯᱩᱨᱟᱹ ᱦᱟᱞᱠᱟ ᱜᱮᱭᱟ, ᱠᱣᱟᱞᱤᱴᱤ ᱦᱚᱸ ᱴᱷᱤᱠ ᱜᱮᱭᱟ᱾ ᱦᱟᱞᱠᱟ ᱜᱮᱭᱟ᱾ ᱡᱟᱦᱟᱸᱭ ᱠᱚᱴᱚᱱ ᱥᱟᱹᱲᱤ ᱵᱟᱠᱚ, ᱢᱟᱱᱮ, ᱦᱚᱨᱚᱜ ᱯᱟᱹᱨᱠᱟᱹᱣ ᱥᱟᱹᱲᱤ, ᱠᱚᱴᱚᱱ ᱥᱟᱹᱲᱤ ᱡᱟᱦᱟᱸᱭ ᱦᱚᱨᱚᱜ ᱯᱟᱹᱨᱠᱟᱹᱣ ᱠᱟᱱᱟ, ᱩᱱᱠᱩ ᱫᱚ ᱱᱚᱣᱟ ᱥᱟᱹᱲᱤ ᱫᱚ ᱵᱟᱠᱚ ᱦᱚᱨᱚᱜᱟ, ᱴᱷᱤᱠ ᱜᱮᱭᱟ, ᱴᱨᱟᱭ ᱫᱟᱲᱮᱭᱟᱜᱼᱟ ᱯᱮ, ᱟᱹᱰᱤ ᱢᱚᱡᱽ ᱵᱩᱡᱷᱟᱹᱜᱼᱟ᱾ ᱛᱚ ᱴᱷᱤᱠ ᱜᱮᱭᱟ, ᱛᱚ ᱧᱮᱞ ᱯᱮ, ᱱᱚᱣᱟ ᱥᱟᱹᱲᱤ ᱯᱮ ᱧᱮᱞᱟ, ᱱᱚᱣᱟ ᱟᱹᱰᱤ ᱪᱮᱦᱨᱟ ᱧᱮᱞᱚᱜ ᱠᱟᱱᱟ, ᱢᱟᱱᱮ ᱟᱹᱰᱤ ᱪᱮᱦᱨᱟ, ᱢᱟᱱᱮ ᱟᱹᱰᱤ ᱪᱮᱦᱨᱟ ᱠᱟᱞᱟᱨ ᱛᱤᱧ ᱠᱩᱥᱤ ᱠᱟᱫᱟ, ᱦᱚᱨᱚᱜ ᱛᱮ ᱟᱹᱰᱤ ᱪᱮᱦᱨᱟ ᱧᱮᱞᱚᱜᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱟᱹᱰᱤ ᱪᱮᱦᱨᱟ ᱥᱟᱹᱲᱤ᱾ ᱱᱚᱣᱟ ᱫᱚ ᱯᱩᱨᱟᱹ ᱥᱟᱹᱲᱤ, ᱱᱚᱰᱮ ᱫᱚ ᱥᱟᱹᱲᱤ ᱠᱚ, ᱵᱞᱟᱣᱩᱡᱽ ᱠᱚ, ᱡᱚᱛᱚ ᱞᱮᱠᱟᱱᱟᱜ ᱜᱮ ᱧᱟᱢᱚᱜᱼᱟ᱾ ᱦᱤᱡᱩᱜ ᱯᱮ ᱟᱯᱮ᱾ ᱟᱨ ᱡᱟᱦᱟᱸ ᱯᱮ ᱧᱮᱞᱮᱫᱼᱟ, ᱚᱱᱟ ᱫᱚ ᱯᱩᱨᱟᱹ, ᱚᱱᱟ ᱫᱚ ᱦᱚᱨ ᱠᱟᱱᱟ, ᱚᱱᱟ ᱫᱚ ᱦᱚᱨ ᱠᱟᱱᱟ, ᱟᱨ ᱚᱱᱟ ᱫᱚ ᱟᱱᱰᱟᱨᱜᱨᱟᱣᱩᱱᱰ ᱦᱚᱨ ᱠᱟᱱᱟ, ᱢᱟᱱᱮ ᱳᱰᱤᱭᱟ ᱛᱮᱠᱚ ᱞᱟᱹᱭᱟ ᱵᱷᱩᱛᱚᱲ ᱨᱟᱥᱛᱟ᱾ ᱡᱚᱠᱷᱚᱱ ᱯᱩᱭᱞᱩ ᱠᱚ, ᱢᱟᱱᱮ ᱵᱷᱩᱛᱚᱲ ᱨᱟᱥᱛᱟ, ᱟᱫᱚ ᱵᱷᱩᱛᱚᱲ, ᱤᱧ ᱫᱤᱱ ᱯᱩᱨᱟᱹ ᱵᱷᱩᱛ, ᱢᱟᱱᱮ ᱵᱷᱩᱛᱚᱲ, ᱵᱷᱩᱛᱚᱲ ᱥᱮ, ᱮᱱᱠᱷᱟᱱ ᱵᱷᱩᱛᱚ ᱢᱟᱱᱮ ᱢᱟ ᱰᱟᱹᱱ ᱠᱚ, ᱵᱷᱩᱛ ᱠᱚ, ᱩᱱᱠᱩ ᱠᱚᱵᱚᱱ ᱵᱩᱡᱷᱟᱹᱣ ᱠᱚᱣᱟ᱾ ᱛᱚ ᱚᱱᱟ ᱪᱤᱠᱟᱹ ᱤᱧ ᱫᱚ ᱵᱷᱩᱛ ᱤᱧ ᱢᱮᱱᱮᱫ ᱠᱚᱣᱟ, ᱱᱚᱰᱮ ᱫᱚ ᱵᱷᱩᱛ ᱠᱚ ᱢᱮᱱᱟᱜ ᱠᱚᱣᱟ᱾ ᱚᱱᱟ ᱤᱭᱟᱹᱛᱮ ᱤᱧ ᱫᱚ ᱟᱹᱰᱤ ᱪᱮᱦᱨᱟ ᱪᱮᱦᱨᱟ ᱧᱮᱞ ᱠᱚᱣᱟ᱾ ᱡᱟᱦᱟᱸᱭ ᱠᱚ ᱵᱟᱯᱞᱟᱜ ᱠᱚ ᱥᱮ, ᱢᱤᱫᱴᱮᱡ ᱜᱟᱛᱮ ᱢᱟ ᱵᱟᱯᱞᱟᱭᱮᱱᱟ, ᱩᱱᱤ ᱪᱷᱟᱲᱟ ᱵᱟᱹᱧ ᱪᱟᱞᱟᱣ ᱫᱟᱲᱮᱭᱟᱜᱼᱟ᱾ ᱟᱨ ᱡᱟᱦᱟᱸᱭ ᱠᱚ ᱵᱟᱯᱞᱟᱜ ᱠᱷᱟᱱ, ᱪᱩᱱᱩ, ᱟᱢᱟᱜ ᱥᱟᱫᱤ ᱨᱮ ᱱᱚᱣᱟ ᱠᱚ, ᱟᱢᱟᱜ ᱵᱟᱯᱞᱟ ᱨᱮ ᱱᱚᱣᱟ ᱠᱚ ᱦᱚᱨᱚᱜ ᱠᱟᱛᱮᱧ ᱪᱟᱞᱟᱜᱼᱟ᱾ ᱪᱩᱱᱩ, ᱢᱟᱹᱫᱷᱩ, ᱵᱟᱝ, ᱥᱚᱨᱤ, ᱪᱩᱱᱩ, ᱥᱩᱯᱨᱤᱭᱟ, ᱨᱟᱝᱠᱤᱱᱤ, ᱟᱹᱵᱤᱱᱟᱜ, ᱟᱯᱮᱭᱟᱜ ᱢᱮᱨᱮᱡᱽ ᱨᱮ, ᱟᱯᱮᱭᱟᱜ ᱵᱟᱯᱞᱟ ᱨᱮ ᱱᱚᱝᱠᱟᱱᱟᱜ ᱦᱚᱨᱚᱜ ᱠᱟᱛᱮᱧ ᱪᱟᱞᱟᱜᱼᱟ᱾ ᱞᱚᱜᱚᱱ ᱞᱚᱜᱚᱱ ᱵᱟᱯᱞᱟᱜ ᱯᱮ ᱟᱨ ᱱᱮᱣᱛᱟᱭᱤᱧ ᱯᱮ᱾ मार साले का खोपड़ी तोड़, खोपड़ी तोड़। ᱟᱯᱮ ᱱᱮᱣᱛᱟ ᱨᱮᱦᱚᱸ ᱴᱷᱤᱠ ᱜᱮᱭᱟ, ᱤᱧ ᱛᱮᱜᱮᱧ ᱥᱮᱴᱮᱨᱚᱜ ᱜᱮᱭᱟ ᱦᱟᱸᱜ᱾ ᱛᱚ ᱥᱟᱡᱟᱣᱟᱜ ᱠᱞᱤᱯᱥ ᱠᱚ, ᱱᱮᱞ ᱯᱚᱞᱤᱥ ᱠᱚ, ᱯᱩᱨᱟᱹ ᱜᱚᱴᱟ, ᱯᱩᱨᱟᱹ ᱜᱚᱴᱟ ᱜᱮ ᱥᱟᱡᱟᱣᱟᱜ᱾ ᱦᱟᱛᱟᱣ ᱛᱚᱨᱟᱧ ᱠᱟᱱᱟ ᱤᱭᱩᱱᱤᱴ 1 ᱢᱟᱨᱠᱮᱴ, ᱚᱱᱟ ᱫᱚ ᱦᱟᱱᱟ ᱯᱟᱥᱮ ᱡᱟᱦᱟᱸ ᱢᱟᱨᱠᱮᱴ ᱛᱟᱦᱮᱸ ᱠᱟᱱᱟ, ᱚᱱᱟ ᱫᱚ ᱤᱭᱩᱱᱤᱴ 2 ᱛᱟᱦᱮᱸ ᱠᱟᱱᱟ, ᱱᱚᱣᱟ ᱫᱚ ᱦᱩᱭᱩᱜ ᱠᱟᱱᱟ ᱤᱭᱩᱱᱤᱴ 1 ᱢᱟᱨᱠᱮᱴ᱾ ᱱᱚᱰᱮ ᱫᱚ ᱥᱚᱵᱽᱡᱤ ᱠᱚ, ᱥᱴᱤᱞ ᱠᱚ, ᱟᱨ ᱜᱨᱚᱥᱟᱨᱤᱡ ᱠᱚ ᱧᱟᱢᱚᱜᱼᱟ ᱫᱚᱠᱟᱱ ᱠᱮ, ᱟᱨ ᱥᱟᱡᱟᱣ ᱨᱮᱱᱟᱜ ᱡᱤᱱᱤᱥ᱾ ᱫᱮᱠᱷᱤ ᱠᱤ ᱵᱷᱟᱭ? ᱱᱚᱣᱟ ᱤᱭᱩᱱᱤᱴ 1 ᱢᱟᱨᱠᱮᱴ ᱦᱚᱸ ᱟᱹᱰᱤ ᱢᱟᱨᱟᱝ ᱢᱟᱨᱠᱮᱴ ᱠᱟᱱᱟ᱾ ᱛᱚ ᱟᱹᱞᱤᱧ ᱦᱚᱸ ᱚᱠᱟᱨᱮ ᱠᱟᱹᱢᱤ ᱛᱟᱦᱮᱸ ᱠᱟᱱᱟ, ᱚᱸᱰᱮ ᱜᱮᱞᱤᱧ ᱪᱟᱞᱟᱣ ᱞᱮᱱᱟ, ᱦᱩᱭᱮᱱ ᱛᱤᱧᱟ ᱠᱟᱹᱢᱤ, ᱛᱚ ᱱᱤᱛᱚᱜ ᱞᱤᱧ ᱨᱩᱣᱟᱹᱲ ᱠᱟᱱᱟ᱾ ᱟᱨ ᱱᱚᱛᱮ ᱡᱟᱦᱟᱸ ᱡᱤᱱᱤᱥ ᱠᱚ ᱧᱟᱢᱚᱜᱼᱟ, ᱚᱱᱟ ᱫᱚ ᱠᱷᱟᱹᱞᱤ ᱵᱚᱸᱜᱟ ᱨᱮᱱᱟᱜ ᱡᱤᱱᱤᱥ ᱜᱮ ᱧᱟᱢᱚᱜᱼᱟ, ᱥᱤᱨᱯ ᱵᱚᱸᱜᱟ ᱨᱮᱱᱟᱜ ᱜᱮ, ᱵᱚᱸᱜᱟ ᱨᱮᱱᱟᱜ ᱢᱟᱱᱮ ᱡᱟᱦᱟᱸ ᱜᱮ ᱞᱟᱜᱟᱜᱼᱟ, ᱤᱭᱟᱹ ᱠᱚ, ᱢᱟᱞᱟ ᱠᱚ, ᱥᱤᱸᱫᱩᱨ ᱠᱚ, ᱫᱷᱩᱬᱟ ᱠᱚ, ᱵᱟᱹᱛᱤ ᱠᱚ, ᱡᱚᱛᱚ ᱱᱚᱛᱮ ᱧᱟᱢᱚᱜᱼᱟ᱾ ᱯᱨᱚᱫᱤᱯ ᱠᱚ, ᱢᱟᱱᱮ ᱫᱤᱯᱚ ᱠᱚ ᱱᱚᱛᱮ ᱧᱟᱢᱚᱜᱼᱟ᱾ ᱛᱚ ᱴᱷᱤᱠ ᱜᱮᱭᱟ, ᱵᱟᱥ ᱞᱤᱧ ᱥᱟᱵᱟ, ᱵᱟᱥ ᱥᱟᱵ ᱠᱟᱛᱮ ᱟᱫᱚ ᱚᱲᱟᱜ ᱞᱤᱧ ᱪᱟᱞᱟᱜᱼᱟ᱾ ᱤᱧ ᱦᱤᱡᱩᱜ ᱠᱟᱱᱟ, ᱤᱧ ᱯᱩᱨᱟᱹ ᱞᱟᱸᱜᱟ ᱪᱟᱵᱟ ᱟᱠᱟᱱᱟ, ᱠᱚᱞᱮᱡᱽ ᱠᱷᱚᱱ ᱰᱟᱭᱨᱮᱠᱴ ᱱᱚᱛᱮ ᱦᱮᱡ ᱠᱟᱱᱟ ᱥᱮ᱾ ᱮᱱᱠᱷᱟᱱ ᱴᱷᱤᱠ ᱜᱮᱭᱟ, ᱛᱚᱵᱮ ᱪᱟᱞᱟᱣ ᱞᱮᱱ ᱜᱮ᱾ ᱱᱤᱛᱚᱜ ᱵᱟᱥ ᱞᱤᱧ ᱛᱟᱺᱜᱤ ᱠᱟᱜᱼᱟ, ᱴᱟᱣᱩᱱ ᱵᱟᱥ ᱦᱤᱡᱩᱜᱼᱟ ᱟᱨ ᱞᱤᱧ ᱪᱟᱞᱟᱜᱼᱟ᱾ ᱟᱨ ᱟᱹᱞᱤᱧ ᱫᱚ ᱱᱤᱛᱚᱜ ᱢᱮᱱᱟᱜ ᱞᱤᱧᱟ ᱠᱮᱯᱤᱴᱟᱞ ᱛᱷᱟᱱᱟ ᱥᱟᱢᱱᱟ ᱨᱮ᱾ ᱱᱚᱣᱟ ᱫᱚ ᱦᱩᱭᱩᱜ ᱠᱟᱱᱟ ᱠᱮᱯᱤᱴᱟᱞ ᱛᱷᱟᱱᱟ ᱠᱟᱱᱟ᱾ ᱛᱚ ᱯᱷᱟᱭᱱᱟᱞᱤ ᱵᱟᱥ ᱞᱤᱧ ᱧᱟᱢ ᱟᱠᱟᱫᱼᱟ ᱟᱨ ᱵᱟᱥ ᱛᱮᱞᱤᱧ ᱪᱟᱞᱟᱜ ᱠᱟᱱᱟ, ᱴᱟᱣᱩᱱ ᱵᱟᱥ ᱛᱮ᱾ ᱱᱚᱣᱟ ᱫᱚ 8 ᱱᱟᱢᱵᱟᱨ ᱵᱟᱥ ᱠᱟᱱᱟ᱾ ᱛᱚ ᱟᱞᱮ ᱥᱮᱱ ᱢᱟ 26 ᱱᱟᱢᱵᱟᱨ ᱟᱨ 21 ᱱᱟᱢᱵᱟᱨ ᱵᱟᱥ ᱪᱟᱞᱟᱜᱼᱟ, ᱛᱚ ᱚᱱᱟ ᱫᱚ 8 ᱱᱟᱢᱵᱟᱨ ᱵᱟᱥ ᱠᱟᱱᱟ᱾ ᱛᱚ ᱮᱱᱛᱮ ᱨᱮᱦᱚᱸ ᱪᱟᱞᱟᱜ ᱠᱟᱱ ᱜᱮᱭᱟ ᱟᱞᱮ ᱥᱮᱱ, ᱚᱱᱟᱜᱮ᱾ ᱛᱚ ᱫᱤᱫᱤ ᱱᱚᱰᱮ ᱫᱩᱲᱩᱵ ᱟᱠᱟᱱᱟᱭ᱾